ᱱᱤᱛᱚᱜ ᱫᱚ ᱱᱟᱜ ᱡᱚᱢ ᱦᱩᱭ ᱠᱟᱛᱮ ᱚᱰᱚᱠ ᱮᱱᱟᱹᱧ ᱦᱳᱴᱮᱞ ᱠᱷᱚᱱᱟᱜ ᱫᱚ᱾ ᱡᱟᱦᱟᱸ ᱛᱤᱥ ᱜᱮ ᱟᱡ ᱫᱚ ᱚᱲᱟᱜ ᱨᱮ ᱛᱟᱦᱮᱱᱟᱭ, ᱡᱚᱠᱷᱚᱱ ᱥᱚᱢᱚᱭ ᱛᱟᱦᱮᱱᱟ ᱛᱚ ᱫᱟᱬᱟᱱ ᱪᱟᱞᱟᱜ᱾ ᱟᱨ ᱱᱤᱛᱚᱜ ᱫᱚ ᱵᱟᱥ ᱦᱮᱡ ᱩᱛᱟᱹᱨ ᱮᱱᱟ, ᱮᱱᱠᱷᱟᱱ ᱤᱧ ᱫᱚ ᱫᱮᱡ ᱮᱱᱟᱹᱧ᱾ ᱟᱫᱚ ᱱᱤᱛᱚᱜ ᱫᱚ ᱱᱟᱜ ᱨᱚᱲ ᱠᱚᱫᱚ ᱵᱟᱭ ᱟᱸᱡᱚᱢᱚᱜᱼᱟ᱾ When there's no ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚᱜᱮ ᱤᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱱᱤᱛ ᱫᱚ ᱱᱟᱦᱟᱜ ᱤᱧ ᱫᱩᱲᱩᱵ ᱟᱠᱟᱱᱟ ᱜᱷᱟᱴᱥᱤᱞᱟᱹ, ᱢᱟᱱᱮ ᱯᱷᱩᱞᱰᱩᱝᱨᱤ ᱵᱟᱥ ᱥᱴᱮᱱᱰ ᱨᱮ᱾ ᱛᱮᱦᱮᱧ ᱤᱧ ᱠᱚᱞᱮᱡᱽ ᱤᱧ ᱦᱮᱡ ᱟᱠᱟᱱ ᱛᱟᱦᱮᱱᱟ᱾ ᱢᱟᱱᱮ ᱮᱠᱡᱟᱢ ᱛᱟᱞᱮ ᱛᱟᱦᱮᱸ ᱞᱮᱱᱟ ᱚᱱᱟᱨᱥ ᱯᱮᱯᱟᱨ ᱨᱮᱱᱟᱜ, ᱛᱚ ᱚᱱᱟᱨᱥ ᱯᱮᱯᱟᱨ ᱨᱮᱱᱟᱜ ᱮᱠᱡᱟᱢ ᱫᱚ ᱵᱟᱭ ᱦᱩᱭ ᱞᱮᱱᱟ, ᱡᱤ ᱯᱮᱯᱟᱨ ᱨᱮᱱᱟᱜ ᱜᱮ ᱦᱩᱭᱱᱟ᱾ ᱛᱚ ᱮᱱᱠᱷᱟᱱ ᱜᱟᱛᱮ ᱠᱚ ᱵᱟᱠᱚ ᱦᱮᱡ ᱟᱠᱟᱱᱟ, ᱪᱮᱫᱟᱜ ᱥᱮ ᱩᱱᱠᱩ ᱫᱚ ᱥᱮᱛᱟᱜ ᱨᱮᱜᱮ, ᱢᱤᱫᱴᱤᱡ ᱜᱨᱩᱯ ᱢᱮᱱᱟᱜ ᱛᱟᱞᱮᱭᱟ, ᱛᱚ ᱚᱱᱟ ᱜᱨᱩᱯ ᱨᱮ ᱢᱮᱱ ᱠᱮᱜᱼᱟ ᱠᱚ, ᱫᱚᱢᱮ ᱡᱟᱹᱯᱩᱫᱮᱜᱼᱟᱭ ᱛᱚ, ᱮᱱᱠᱷᱟᱱ ᱛᱮᱦᱮᱧ ᱫᱚ ᱮᱠᱡᱟᱢ ᱵᱟᱭ ᱦᱩᱭᱩᱜᱼᱟ᱾ ᱮᱱᱠᱷᱟᱱ ᱯᱷᱳᱱ ᱢᱟ, ᱱᱚᱣᱟ ᱢᱟ ᱦᱚᱞᱟ ᱠᱷᱚᱱᱟᱜ ᱪᱟᱨᱡᱽ ᱜᱮ ᱵᱟᱭ ᱛᱟᱦᱮᱸ ᱞᱮᱱᱟ, ᱮᱱᱠᱷᱟᱱ ᱚᱯᱷ ᱞᱮᱱ ᱛᱟᱦᱮᱱᱟ᱾ ᱮᱱᱠᱷᱟᱱ ᱤᱧ ᱫᱚ ᱵᱟᱹᱧ ᱵᱟᱲᱟᱭ ᱛᱟᱦᱮᱸᱫ᱾ ᱮᱱᱠᱷᱟᱱ ᱤᱧ ᱫᱚ ᱦᱮᱡ ᱮᱱᱟᱹᱧ, ᱛᱚ ᱦᱮᱡ ᱠᱟᱛᱮ ᱵᱮᱠᱟᱨ ᱫᱚ ᱵᱟᱹᱧ ᱦᱮᱡ ᱟᱠᱟᱱᱟ, ᱢᱟᱱᱮ ᱡᱤ ᱯᱮᱯᱟᱨ ᱫᱚ ᱦᱩᱭᱮᱱ ᱜᱮᱛᱤᱧᱟ, ᱪᱮᱫᱟᱜ ᱥᱮ ᱟᱠᱚᱣᱟᱜ ᱡᱤ ᱯᱮᱯᱟᱨ ᱫᱚ ᱢᱟᱱᱮ ᱢᱟᱦᱫᱮᱨ ᱦᱤᱞᱳᱜ ᱦᱩᱭ ᱞᱮᱱ ᱛᱟᱦᱮᱱᱟ ᱟᱨ ᱤᱧᱟᱹᱜ ᱫᱚ ᱟᱞᱟᱜᱽ ᱥᱟᱵᱡᱮᱠᱴ ᱛᱟᱦᱮᱸ ᱞᱮᱱᱟ ᱥᱮ, ᱮᱱᱠᱷᱟᱱ ᱛᱮᱦᱮᱧ ᱦᱩᱭᱱᱟ᱾ ᱟᱨ ᱚᱱᱟᱨᱥ ᱯᱮᱯᱟᱨ ᱫᱚ ᱢᱮᱱᱮᱫᱼᱟ ᱠᱚ ᱟᱨ ᱢᱤᱫ ᱫᱤᱱ ᱚᱠᱛᱚ ᱧᱮᱞ ᱠᱟᱛᱮ, ᱢᱟᱱᱮ ᱢᱳᱥᱚᱢ ᱠᱚ ᱧᱮᱞ ᱠᱟᱛᱮ ᱰᱮᱴ ᱱᱟᱦᱟᱜ ᱞᱮ ᱮᱢᱟ, ᱛᱚ ᱩᱱ ᱡᱚᱠᱷᱚᱱ ᱦᱩᱭᱩᱜ ᱛᱟᱯᱮᱭᱟ᱾ ᱟᱨ ᱱᱤᱛᱚᱜ ᱢᱟ ᱚᱠᱛᱚ ᱢᱟᱱᱮ 2ᱴᱟ ᱥᱟᱰᱮ ᱜᱚᱫᱚᱜ ᱞᱟᱹᱜᱤᱫ ᱱᱟᱦᱟᱜ, ᱟᱨ ᱱᱤᱛ ᱦᱚᱸ ᱵᱟᱥ ᱵᱟᱭ ᱦᱮᱡ ᱟᱠᱟᱱᱟ᱾ ᱮᱱᱟᱝ ᱞᱮᱴ ᱛᱮ ᱚᱰᱚᱠ ᱟᱠᱟᱱᱟᱹᱧ ᱠᱚᱞᱮᱡᱽ ᱠᱷᱚᱱᱟᱜ ᱦᱚᱸ, ᱪᱮᱫᱟᱜ ᱥᱮ ᱟᱹᱰᱤ ᱰᱮᱨᱤ ᱠᱟᱛᱮ ᱮᱠᱡᱟᱢ ᱦᱩᱭ ᱟᱠᱟᱱᱟ᱾ ᱮᱱᱠᱷᱟᱱ ᱱᱤᱛᱚᱜ ᱤᱧ ᱛᱟᱲᱟᱢ ᱛᱟᱲᱟᱢ ᱛᱮ ᱦᱮᱡ ᱮᱱᱟᱹᱧ ᱵᱟᱥ ᱥᱴᱮᱱᱰ ᱟᱨ ᱫᱩᱲᱩᱵ ᱟᱠᱟᱱᱟᱹᱧ᱾ ᱟᱹᱰᱤ ᱡᱳᱨ ᱞᱟᱸᱜᱟᱭᱮᱱᱟᱹᱧ, ᱟᱹᱰᱤ ᱫᱤᱱ ᱯᱚᱨᱮ ᱦᱮᱡ ᱟᱠᱟᱱᱟᱹᱧ ᱠᱚᱞᱮᱡᱽ᱾ ᱵᱚᱪᱷᱚᱨ ᱫᱤᱱ ᱨᱮ ᱢᱤᱫ ᱫᱷᱟᱣ ᱦᱤᱡᱩᱜ ᱟᱹᱧ, ᱢᱟᱱᱮ ᱡᱚᱠᱷᱚᱱ ᱮᱠᱡᱟᱢ ᱩᱱ ᱡᱚᱠᱷᱚᱱ ᱜᱮ᱾ ᱟᱨ ᱜᱟᱛᱮ ᱠᱚᱢᱟ ᱵᱟᱹᱪᱩᱜ ᱠᱚᱣᱟ, ᱥᱟᱺᱜᱤᱧ ᱥᱟᱺᱜᱤᱧ ᱨᱮᱱ ᱜᱟᱛᱮ ᱠᱚᱠᱚ ᱛᱟᱦᱮᱸ ᱞᱮᱱᱟ᱾ ᱢᱤᱫᱴᱤᱡ ᱪᱟᱠᱩᱞᱤᱭᱟᱹ ᱥᱮᱫᱤᱡ ᱛᱟᱦᱮᱸ ᱞᱮᱱᱟᱭ, ᱛᱚ ᱩᱱᱤ ᱫᱚ ᱞᱳᱠᱟᱞ ᱛᱮ ᱪᱟᱞᱟᱣᱮᱱᱟᱭ, ᱪᱟᱞᱟᱜ ᱟᱭ ᱱᱟᱦᱟᱜ, ᱢᱟᱱᱮ ᱞᱳᱠᱟᱞ ᱟᱹᱣᱨᱤᱭᱟᱜ ᱛᱟᱭᱟ᱾ ᱟᱨ ᱢᱤᱫᱴᱤᱡ ᱜᱟᱞᱩᱰᱤ ᱥᱮᱫᱤᱡ, ᱛᱚ ᱩᱱᱤ ᱫᱚ ᱵᱟᱭᱤᱠ ᱛᱮᱠᱚ ᱟᱹᱜᱩ ᱞᱮᱫᱮᱭᱟ, ᱮᱱᱠᱷᱟᱱ ᱤᱫᱤ ᱦᱮᱡ ᱮᱱᱟ ᱠᱚ᱾ ᱮᱱᱠᱷᱟᱱ ᱩᱱᱤ ᱫᱚ ᱤᱫᱤ ᱠᱮᱫᱮᱭᱟ ᱠᱚ ᱟᱨ ᱤᱧ ᱫᱚ ᱛᱟᱲᱟᱢ ᱛᱟᱲᱟᱢ ᱛᱮ ᱦᱮᱡ ᱮᱱᱟᱹᱧ ᱟᱨ ᱱᱚᱰᱮ ᱫᱩᱲᱩᱵ ᱠᱟᱹᱱᱟᱹᱧ᱾ ᱵᱟᱥ ᱟᱹᱣᱨᱤᱭᱟᱜᱼᱟ ᱱᱟᱦᱟᱜ᱾ ᱟᱨ ᱯᱷᱳᱱ ᱫᱚ ᱤᱧ ᱟᱹᱜᱩ ᱠᱟᱜ ᱟᱹᱧ ᱛᱚ, ᱚᱱᱟ ᱠᱷᱟᱹᱛᱤᱨ ᱛᱮᱦᱮᱧ ᱫᱚ ᱤᱧ ᱜᱮ᱾ ᱩᱱᱫᱤᱱ ᱢᱤᱛᱟᱹᱧ ᱛᱟᱦᱮᱱᱟ ᱥᱮ, "ᱟᱢ ᱵᱞᱚᱜ ᱠᱚᱨᱟᱣ ᱢᱮ, ᱠᱚᱨᱟᱣ ᱢᱮᱥᱮ, ᱪᱮᱫ ᱞᱮᱠᱟᱭᱟ, ᱢᱟᱱᱮ ᱨᱚᱲ ᱫᱟᱲᱮᱭᱟᱜ ᱟᱢ ᱥᱮ ᱵᱟᱝ?" ᱟᱫᱚ ᱚᱱᱟ ᱠᱷᱟᱹᱛᱤᱨ ᱛᱮᱦᱮᱧ ᱫᱚ ᱤᱧ ᱫᱚ ᱜᱮᱞᱟᱭᱮᱫ ᱟᱹᱧ ᱱᱟᱦᱟᱜ᱾ ᱟᱨ ᱧᱮᱞ ᱠᱟᱛᱮ ᱪᱮᱫ ᱞᱮᱠᱟ ᱵᱩᱡᱷᱟᱹᱣᱟᱯᱮ ᱱᱟᱦᱟᱜ, ᱞᱟᱹᱭᱟᱹᱧ ᱯᱮ᱾ ᱟᱨ ᱞᱟᱹᱭ ᱫᱚ ᱵᱟᱝ ᱞᱟᱹᱭ ᱠᱟᱫᱤᱧ ᱯᱷᱳᱱ ᱟᱹᱜᱩ ᱠᱟᱹᱧ ᱢᱮᱱᱛᱮ, ᱯᱷᱳᱱ ᱫᱚ ᱚᱯᱷ ᱨᱮᱜᱮ ᱛᱟᱦᱮᱸ ᱞᱮᱱᱟ, ᱛᱚ ᱤᱧ ᱜᱮ ᱥᱟᱵ ᱠᱮᱜ ᱟᱹᱧ ᱟᱨ ᱪᱟᱨᱡᱟᱨ ᱠᱚ ᱟᱹᱜᱩ ᱠᱮᱜ ᱟᱹᱧ᱾ ᱟᱨ ᱱᱚᱛᱮ ᱨᱮ ᱠᱟᱹᱴᱤᱡ ᱪᱟᱨᱡᱽ ᱠᱮᱜ ᱟᱹᱧ, ᱢᱟᱱᱮ ᱠᱟᱨᱮᱱᱴ ᱜᱮ ᱵᱟᱝᱟ ᱱᱚᱰᱮ ᱦᱚᱸ᱾ ᱤᱧ ᱫᱚ ᱢᱮᱱᱮᱫ ᱛᱟᱦᱮᱱᱤᱧ ᱠᱚᱞᱮᱡᱽ ᱨᱮᱜᱮ ᱪᱟᱨᱡᱽ ᱟᱹᱧ ᱱᱟᱦᱟᱜ, ᱮᱱᱠᱷᱟᱱ ᱵᱟᱝ ᱜᱮ, ᱠᱟᱨᱮᱱᱴ ᱵᱟᱭ ᱛᱟᱦᱮᱸ ᱞᱮᱱᱟ᱾ ᱛᱚ ᱫᱚᱠᱟᱱ ᱥᱮᱫ ᱨᱮ ᱪᱟᱨᱡᱽ ᱦᱚᱪᱚ ᱠᱮᱫ ᱠᱚᱣᱟᱹᱧ ᱢᱤᱫ ᱜᱷᱟᱹᱲᱤᱡ, ᱠᱷᱟᱹᱞᱤ 40% ᱜᱮ ᱪᱟᱨᱡᱽ ᱮᱱᱟ᱾ ᱟᱨ ᱦᱮᱡ ᱮᱱᱟᱹᱧ ᱱᱚᱛᱮ᱾ ᱤᱧ ᱡᱩᱫᱤ ᱱᱟᱦᱟᱜ ᱰᱮᱨᱤᱜ ᱟᱹᱧ, ᱚᱱᱛᱮ ᱦᱚᱸ ᱱᱟᱦᱟᱜ ᱢᱟᱱᱮ ᱮᱜᱮᱨᱤᱧᱟᱭ ᱯᱟᱪᱷᱮ, ᱞᱟᱹᱭᱟ ᱯᱷᱳᱱ ᱠᱚ ᱤᱫᱤᱭᱮᱫᱟᱢ ᱟᱨ ᱩᱱᱟᱹᱜ ᱰᱮᱨᱤ ᱦᱟᱹᱨᱤᱡ ᱢᱮᱱᱟᱢᱟ᱾ ᱴᱷᱤᱠ ᱜᱮᱭᱟ, ᱵᱟᱥ ᱦᱮᱡ ᱞᱮᱱᱠᱷᱟᱱ ᱱᱟᱦᱟᱜ ᱪᱟᱞᱟᱜ ᱟᱹᱧ᱾ ᱪᱟᱞᱟᱣ ᱪᱟᱞᱟᱣ ᱛᱮᱜᱮ ᱞᱟᱹᱭ ᱟᱯᱮᱭᱟᱹᱧ ᱱᱟᱦᱟᱜ, ᱡᱟᱦᱟᱱᱟᱜ ᱫᱮᱠᱷᱟᱣ ᱟᱯᱮᱭᱟᱹᱧ ᱱᱟᱦᱟᱜ᱾ ᱟᱨ ᱱᱤᱛᱚᱜ ᱫᱚ ᱵᱟᱥ ᱦᱮᱡ ᱩᱛᱟᱹᱨ ᱮᱱᱟ, ᱮᱱᱠᱷᱟᱱ ᱤᱧ ᱫᱚ ᱫᱮᱡ ᱮᱱᱟᱹᱧ᱾ ᱟᱫᱚ ᱱᱤᱛᱚᱜ ᱫᱚ ᱱᱟᱦᱟᱜ ᱨᱚᱲ ᱠᱚᱫᱚ ᱵᱟᱭ ᱟᱸᱡᱚᱢᱚᱜᱼᱟ, ᱚᱱᱟ ᱠᱷᱟᱹᱛᱤᱨ ᱥᱮᱴᱮᱨ ᱠᱟᱛᱮ, ᱢᱟᱱᱮ ᱫᱷᱟᱞᱵᱷᱩᱢᱜᱚᱲ ᱥᱮᱴᱮᱨ ᱠᱟᱛᱮ ᱜᱮ ᱱᱟᱦᱟᱜ ᱡᱟᱦᱟᱱᱟᱜ ᱨᱚᱯᱚᱲ ᱟᱵᱚᱱ᱾ ᱱᱤᱛᱚᱜ ᱫᱚ ᱱᱟᱦᱟᱜ ᱫᱷᱟᱞᱵᱷᱩᱢᱜᱚᱲᱤᱧ ᱥᱮᱴᱮᱨ ᱮᱱᱟ᱾ ᱟᱹᱰᱤ ᱜᱷᱟᱹᱲᱤᱡ ᱵᱟᱥ ᱨᱮᱜᱮ ᱫᱩᱲᱩᱵ ᱛᱟᱦᱮᱸᱭᱮᱱᱟᱹᱧ, ᱢᱟᱱᱮ ᱛᱤᱸᱜᱩ ᱟᱹᱜᱩᱭᱟ ᱥᱮ ᱥᱩᱨ ᱥᱩᱨ, ᱟᱨ ᱵᱟᱥ ᱨᱮᱢᱟ ᱥᱟᱦᱟᱣ ᱦᱚᱸ ᱵᱟᱭ ᱥᱟᱦᱟᱣᱤᱧᱟ᱾ ᱛᱚ ᱮᱱᱛᱮ ᱨᱮᱦᱚᱸ ᱥᱮᱱ ᱦᱚᱸ ᱮᱱᱟᱝ ᱵᱟᱥ ᱛᱮᱜᱮᱧ ᱥᱮᱱ ᱟᱠᱟᱱᱟ ᱟᱨ ᱦᱮᱡ ᱦᱚᱸ ᱵᱟᱥ ᱛᱮᱜᱮᱧ ᱦᱮᱡ ᱮᱱᱟ᱾ ᱟᱫᱚ ᱪᱤᱠᱟᱹᱭᱟᱢ, ᱪᱮᱫ ᱛᱮᱢ ᱦᱤᱡᱩᱜᱼᱟ? ᱟᱨ ᱮᱢ ᱦᱩᱭᱱᱟ, ᱯᱩᱭᱥᱟᱹ ᱦᱚᱸ ᱮᱢ ᱢᱮ, ᱱᱟᱛᱮ ᱥᱟᱦᱟᱣ ᱦᱚᱸ ᱵᱟᱭ ᱥᱟᱦᱟᱣ ᱢᱮ ᱟᱨ ᱫᱮᱡ ᱦᱚᱸ ᱫᱮᱡ ᱠᱚᱜ ᱢᱮ᱾ ᱛᱚ ᱮᱱᱟᱝ ᱥᱮᱱᱚᱜ 10 ᱴᱟᱠᱟ, ᱦᱤᱡᱩᱜ 10 ᱴᱟᱠᱟ ᱟᱨ ᱥᱟᱨᱮᱡ ᱟᱠᱟᱱ ᱛᱤᱧᱟᱹ ᱱᱚᱜᱼᱚᱭ 20 ᱴᱟᱠᱟ᱾ ᱛᱚ ᱟᱹᱰᱤ ᱜᱷᱟᱹᱲᱤᱡ ᱦᱩᱭᱱᱟ, ᱛᱚ ᱞᱟᱡ ᱨᱮ ᱞᱩᱵᱩᱜ ᱢᱩᱡ ᱫᱚᱢᱮ ᱰᱷᱮᱨ ᱠᱚ ᱪᱟᱯᱟᱫ ᱯᱮᱨᱮᱡ ᱟᱠᱟᱱᱟ᱾ ᱮᱱᱠᱷᱟᱱ ᱩᱱᱠᱩ ᱪᱷᱟᱰᱟ ᱞᱟᱹᱜᱤᱫ ᱱᱚᱣᱟ 20 ᱴᱟᱠᱟ ᱯᱟᱞᱮᱫ ᱠᱷᱟᱱ ᱡᱚᱢᱟ ᱤᱫᱤ ᱦᱩᱭᱩᱜ ᱛᱤᱧᱟᱹ ᱱᱚᱛᱮ ᱨᱮᱜᱮ᱾ ᱮᱱᱠᱷᱟᱱ ᱧᱮᱞ ᱜᱮ ᱱᱟᱦᱟᱜ᱾ ᱨᱮᱸᱜᱮᱡ ᱠᱟᱱᱟ ᱛᱚ ᱫᱚᱢᱮ, ᱡᱚᱢ ᱢᱟ ᱦᱩᱭᱩᱜ ᱜᱮᱭᱟ, ᱩᱱᱟᱹᱜ ᱯᱩᱭᱥᱟᱹ ᱩᱭᱦᱟᱹᱨ ᱞᱮᱠᱷᱟᱱ ᱟᱨᱦᱚᱸ ᱵᱟᱭ ᱜᱟᱱᱚᱜᱼᱟ ᱪᱮᱫ ᱦᱚᱸ᱾ ᱟᱨ ᱩᱱᱠᱩ ᱞᱩᱵᱩᱜ ᱢᱩᱡ ᱥᱟᱦᱟ ᱞᱟᱹᱜᱤᱫ ᱛᱮᱫᱚ ᱱᱚᱜᱼᱚᱭ ᱤᱰᱞᱤ᱾ ᱛᱚ ᱱᱤᱛᱚᱜ ᱫᱚ ᱱᱟᱦᱟᱜ ᱡᱚᱢ ᱦᱩᱭ ᱠᱟᱛᱮ ᱚᱰᱚᱠ ᱮᱱᱟᱹᱧ ᱦᱳᱴᱮᱞ ᱠᱷᱚᱱᱟᱜ ᱫᱚ᱾ ᱛᱚ ᱫᱚᱢᱮ ᱰᱮᱨᱤ ᱠᱟᱱᱟ ᱛᱚ, ᱮᱱᱠᱷᱟᱱ ᱱᱤᱛᱚᱜ ᱫᱚ ᱟᱨ ᱵᱟᱹᱧ ᱰᱮᱨᱤᱭᱟ, ᱱᱤᱛᱚᱜ ᱫᱚ ᱥᱤᱫᱷᱟᱹ ᱚᱲᱟᱜ ᱜᱮ ᱪᱟᱞᱟᱜ ᱟᱹᱧ᱾ ᱟᱨ ᱡᱩᱫᱤ ᱵᱟᱹᱧ ᱡᱚᱢ ᱠᱮᱭᱟ ᱛᱚ ᱱᱚᱰᱮ ᱨᱟᱠᱟᱵ ᱦᱚᱸ ᱢᱩᱥᱠᱤᱞ, ᱛᱤᱱᱟᱹᱜ ᱩᱥᱩᱞ ᱜᱮᱭᱟ ᱥᱮ᱾ ᱮᱱᱠᱷᱟᱱ ᱟᱨ ᱫᱷᱟᱞᱵᱷᱩᱢᱜᱚᱲ ᱠᱷᱚᱱᱟᱜ ᱜᱷᱟᱴᱥᱤᱞᱟᱹ ᱜᱮ ᱥᱮ ᱵᱟᱥᱛᱮ ᱪᱟᱞᱟᱣ ᱮᱱᱟᱹᱧ, ᱵᱟᱥᱛᱮ ᱦᱮᱡ ᱮᱱᱟᱹᱧ, ᱢᱟᱱᱮ ᱮᱸᱰᱮ ᱱᱮᱰᱮ ᱵᱟᱥᱛᱮ ᱦᱮᱡ ᱮᱱᱟᱹᱧ, ᱥᱮᱱ ᱮᱱᱟᱹᱧ᱾ ᱚᱱᱟᱛᱮ ᱢᱟᱛᱚ ᱦᱮᱡ ᱠᱟᱹᱱᱟᱹᱧ ᱤᱧᱟᱹᱜ ᱜᱟᱹᱰᱤ, ᱰᱩᱞᱩᱝ ᱜᱟᱹᱰᱤ᱾ ᱛᱚ ᱡᱩᱫᱤ ᱚᱱᱟ ᱡᱩᱫᱤ ᱵᱟᱢ ᱡᱚᱢᱟ ᱟᱨ ᱚᱱᱟ ᱥᱩᱨ ᱨᱮᱢ ᱪᱟᱞᱟᱜᱼᱟ, ᱮᱱᱠᱷᱟᱱ ᱫᱚ ᱡᱚᱴᱮᱫ ᱦᱚᱸᱛᱚ ᱵᱟᱭ ᱥᱟᱱᱟ ᱜᱮᱭᱟ᱾ ᱛᱚ ᱚᱱᱟ ᱦᱚᱸᱛᱚ ᱫᱟᱲᱮ ᱠᱷᱚᱡᱚᱜᱼᱟᱭ, ᱡᱚᱢ ᱞᱮᱱᱟᱝ ᱜᱮ ᱫᱟᱲᱮ᱾ ᱟᱨ ᱱᱚᱜᱼᱚᱭ ᱛᱤᱧ ᱤᱧᱟᱹᱜ ᱰᱩᱞᱩᱝ ᱜᱟᱹᱰᱤ, ᱮᱠᱞᱟ ᱜᱮ ᱵᱮᱪᱟᱨᱟ᱾ ᱟᱨ ᱱᱚᱜᱼᱚᱭ ᱱᱚᱝᱠᱟ ᱫᱤᱲᱟᱹᱝ ᱨᱮᱢᱟ ᱪᱟᱹᱞᱩ ᱦᱚᱸ ᱵᱟᱹᱧ ᱫᱟᱲᱮᱭᱟᱜ ᱠᱟᱱ᱾ ᱱᱚᱸᱰᱮ ᱫᱚ ᱟᱬᱜᱚ ᱠᱟᱛᱮ ᱴᱷᱮᱞᱟᱣ ᱴᱷᱮᱞᱟᱣ ᱛᱤᱧ ᱨᱟᱠᱟᱵ ᱤᱫᱤᱭᱟ ᱱᱟᱦᱟᱜ᱾ ᱴᱷᱮᱞᱟᱣ ᱠᱟᱜ ᱟᱹᱧ, ᱵᱟᱹᱧ ᱨᱟᱠᱟᱵ ᱫᱟᱲᱮᱭᱟᱜ ᱠᱟᱱᱟ, ᱪᱮᱫᱟᱜ ᱥᱮ ᱱᱚᱸᱰᱮ ᱫᱚ ᱰᱷᱮᱨ ᱜᱮ ᱰᱤᱨᱟᱹᱝ ᱜᱮᱭᱟ, ᱢᱟᱱᱮ ᱟᱹᱰᱤ ᱛᱮᱫ ᱜᱮ ᱰᱤᱨᱟᱹᱝ ᱜᱮᱭᱟ, ᱮᱱᱠᱷᱟᱱ ᱨᱟᱠᱟᱵ ᱦᱚᱸ ᱵᱟᱹᱧ ᱫᱟᱲᱮᱭᱟᱜ ᱠᱟᱱᱟ᱾ ᱛᱚ ᱴᱷᱮᱞᱟᱣ ᱴᱷᱮᱞᱟᱣ ᱛᱮ ᱨᱟᱠᱟᱵ ᱤᱧ, ᱪᱤᱠᱟᱹᱭᱟᱢ? ᱚᱲᱟᱜ ᱠᱷᱚᱱᱟᱜ ᱱᱤᱭᱟᱹ ᱛᱤᱧ ᱦᱮᱡ ᱟᱠᱟᱱᱟ ᱟᱨ ᱱᱤᱛᱚᱜ ᱚᱲᱟᱜ ᱫᱷᱟᱹᱨᱤᱡ ᱢᱟ ᱱᱤᱭᱟᱹ ᱛᱮᱜᱮᱧ ᱨᱩᱣᱟᱹᱲᱟ᱾ ᱦᱟᱱᱛᱮ ᱜᱮ ᱥᱮ ᱵᱟᱥ ᱛᱮ ᱪᱟᱞᱟᱣᱮᱱᱟᱹᱧ, ᱵᱟᱥ ᱛᱮ ᱦᱮᱡ ᱮᱱᱟᱹᱧ᱾ ᱟᱨ ᱚᱲᱟᱜ ᱠᱷᱚᱱ ᱢᱟᱛᱚ ᱫᱷᱟᱞᱵᱷᱩᱢᱜᱚᱲ ᱫᱷᱟᱹᱨᱤᱡ ᱢᱟ ᱥᱟᱭᱠᱮᱞ ᱛᱮ ᱦᱮᱡ ᱠᱟᱹᱱᱟᱹᱧ, ᱮᱱᱠᱷᱟᱱ ᱱᱤᱛᱚᱜ ᱥᱟᱭᱠᱮᱞ ᱛᱮᱜᱮᱧ ᱨᱩᱣᱟᱹᱲ ᱠᱟᱱᱟ᱾ ᱮᱱᱠᱷᱟᱱ ᱴᱷᱮᱞᱟᱣ ᱠᱟᱜ ᱟᱹᱧ, ᱵᱟᱹᱧ ᱨᱟᱠᱟᱵ ᱫᱟᱲᱮᱭᱟᱜ ᱠᱟᱱᱟ ᱪᱟᱹᱞᱩ ᱟᱛᱮᱫ, ᱩᱱᱟᱹᱜ ᱜᱮ ᱫᱤᱲᱟᱹᱝ ᱜᱮᱭᱟ ᱱᱚᱰᱮ ᱫᱚ, ᱰᱷᱮᱨ ᱜᱮ᱾ ᱚᱱᱟ ᱠᱷᱟᱹᱛᱤᱨ ᱠᱚᱞᱮᱡᱽ ᱢᱮᱱᱟᱜᱼᱟ ᱱᱚᱣᱟ ᱫᱤᱲᱟᱹᱝ ᱪᱚᱴ ᱨᱮᱜᱮ, ᱛᱚ ᱚᱱᱟ ᱠᱷᱟᱹᱛᱤᱨ ᱱᱚᱣᱟ ᱫᱚ ᱠᱚᱞᱮᱡᱽ ᱫᱤᱲᱟᱹᱝ ᱧᱩᱛᱩᱢ ᱠᱟᱜᱼᱟ ᱠᱚ᱾ ᱱᱚᱜᱼᱚ ᱱᱚᱛᱮ ᱨᱮ ᱛᱤᱸᱜᱩ ᱧᱚᱜ ᱮᱱᱟᱹᱧ, ᱪᱮᱫᱟᱜ ᱥᱮ ᱰᱟᱝᱨᱤ ᱩᱱᱠᱩ ᱢᱮᱱᱟᱜ ᱠᱚᱣᱟ, ᱰᱟᱝᱨᱤ ᱛᱟᱞᱟ ᱛᱮ ᱱᱟᱦᱟᱜ ᱵᱟᱹᱧ ᱪᱟᱹᱞᱩ ᱫᱟᱲᱮᱭᱟᱜᱼᱟ᱾ ᱚᱱᱟ ᱪᱤᱠᱟᱹ ᱱᱚᱛᱮ ᱨᱤᱧ ᱛᱤᱸᱜᱩᱭᱮᱱᱟ, ᱩᱱᱠᱩ ᱢᱤᱫ ᱜᱷᱟᱹᱲᱤᱡ ᱢᱟᱱᱮ ᱯᱟᱨᱚᱢ ᱧᱚᱜ ᱦᱚᱪᱚ ᱟᱠᱚᱣᱟᱹᱧ᱾ ᱚᱱᱛᱮ ᱨᱮ ᱦᱚᱨ ᱪᱟᱝᱲᱟ ᱟᱠᱟᱱᱟ, ᱚᱱᱛᱮ ᱱᱟᱦᱟᱜ ᱟᱹᱪᱩᱨ ᱠᱚᱣᱟ ᱠᱚ᱾ ᱩᱱᱠᱩ ᱯᱟᱨᱚᱢ ᱞᱮᱱᱠᱷᱟᱡ ᱠᱚ, ᱤᱧ ᱟᱫᱚ ᱪᱟᱞᱟᱜ ᱟᱹᱧ ᱱᱟᱦᱟᱜ, ᱢᱟᱱᱮ ᱫᱚᱢᱮ ᱥᱟᱸᱜᱮ ᱜᱮᱭᱟ ᱠᱚ ᱥᱮ ᱰᱟᱝᱨᱤ, ᱚᱱᱟ ᱪᱤᱠᱟᱹ ᱛᱤᱸᱜᱩᱭᱮᱱᱟᱹᱧ ᱱᱚᱛᱮ ᱨᱮ᱾ ᱛᱮᱜᱮ ᱰᱟᱝᱨᱤ ᱛᱟᱞᱟ ᱛᱟᱞᱟ ᱛᱮᱜᱮᱧ ᱦᱮᱡ ᱮᱱᱟ, ᱪᱮᱫᱟᱜ ᱥᱮ ᱩᱱᱠᱩ ᱞᱚᱜᱚᱱ ᱵᱟᱠᱚ ᱛᱟᱲᱟᱢᱮᱜᱼᱟ, ᱮᱱᱠᱷᱟᱱ ᱤᱧ ᱰᱮᱨᱤᱜ ᱞᱮᱠᱟᱧ ᱴᱷᱤᱠᱟᱹᱭᱮᱜᱼᱟ, ᱚᱱᱟ ᱪᱤᱠᱟᱹᱧ ᱦᱮᱡ ᱮᱱᱟ᱾ ᱟᱨ ᱱᱚᱜᱼᱚ ᱱᱚᱝᱠᱟ ᱮᱠᱞᱟ ᱜᱤᱧ ᱪᱟᱞᱟᱜᱼᱟ, ᱵᱟᱱᱟ ᱦᱚᱲ ᱢᱟ ᱵᱟᱹᱞᱤᱧ ᱪᱟᱞᱟᱣ ᱫᱟᱲᱮᱭᱟᱜᱼᱟ᱾ ᱦᱚᱲ ᱢᱟᱛᱚᱧ ᱧᱮᱞ ᱠᱚᱣᱟ, ᱢᱟᱱᱮ ᱡᱩᱨᱤ ᱡᱚᱛᱟ, ᱢᱟᱱᱮ ᱟᱠᱚᱨᱮᱱ ᱦᱟᱸᱜ, ᱢᱟᱱᱮ ᱵᱟᱹᱦᱩ ᱠᱚ ᱡᱩᱫᱤ ᱠᱚᱞᱮᱡᱽ ᱠᱚ ᱪᱟᱞᱟᱜ ᱟᱠᱚ, ᱛᱚ ᱤᱫᱤ ᱦᱚᱴᱚ ᱠᱟᱠᱚᱣᱟ ᱠᱚ ᱟᱠᱚ ᱜᱮ᱾ ᱮᱱᱠᱷᱟᱱ ᱤᱧ ᱫᱚ ᱪᱮᱫ ᱛᱮ ᱤᱫᱤ ᱦᱚᱴᱚ ᱠᱟᱹᱧᱟ? ᱟᱹᱞᱤᱧᱟᱜ ᱢᱟ ᱜᱟᱹᱰᱤ ᱜᱷᱚᱲᱟ ᱪᱮᱫ ᱦᱚᱸ ᱵᱟᱹᱱᱩᱜ ᱜᱮ᱾ ᱮᱱᱠᱷᱟᱱ ᱱᱤᱭᱟᱹ ᱥᱟᱭᱠᱮᱞ ᱜᱮ ᱛᱟᱹᱞᱤᱧ, ᱡᱟᱦᱟᱸ ᱥᱮᱫ ᱞᱤᱧ ᱪᱟᱞᱟᱜᱼᱟ, ᱱᱤᱭᱟᱹ ᱛᱮᱜᱮ ᱞᱤᱧ ᱪᱟᱞᱟᱜᱼᱟ᱾ ᱢᱟᱱᱮ ᱟᱹᱰᱤ ᱞᱟᱹᱠᱛᱤ ᱨᱮᱜᱮ ᱜᱟᱹᱰᱤ ᱞᱤᱧ ᱤᱫᱤᱭᱟ᱾ ᱚᱲᱟᱜ ᱨᱮ ᱜᱟᱹᱰᱤ ᱦᱮᱱᱟᱜ ᱜᱮᱭᱟ, ᱛᱚ ᱚᱱᱟ ᱫᱚ ᱵᱟᱵᱟᱣᱟᱜ ᱠᱟᱱᱟ ᱥᱮ᱾ ᱮᱱᱠᱷᱟᱱ ᱩᱱᱤ ᱜᱮ ᱦᱟᱱᱛᱮ ᱱᱟᱛᱮ ᱜᱚᱴᱟ ᱢᱟᱱᱮ ᱪᱟᱞᱟᱜᱼᱟᱭ, ᱫᱟᱬᱟᱱᱟᱭ, ᱢᱟᱱᱮ ᱦᱮᱱᱛᱮᱱ ᱠᱟᱹᱢᱤ ᱛᱟᱭ ᱟᱡᱟᱜ ᱜᱮ᱾ ᱛᱚ ᱮᱱᱠᱷᱟᱱ ᱜᱟᱹᱰᱤ ᱵᱟᱭ ᱮᱢ ᱫᱟᱲᱮᱭᱟᱞᱤᱧᱟ᱾ ᱮᱱᱠᱷᱟᱱ ᱟᱹᱰᱤ ᱞᱟᱹᱠᱛᱤ ᱠᱚᱨᱮ ᱫᱚ ᱠᱚᱭᱮ ᱜᱮᱭᱟᱞᱤᱧ ᱟᱨ ᱤᱫᱤ ᱜᱮᱭᱟᱞᱤᱧ, ᱟᱨ ᱵᱟᱝᱠᱷᱟᱱ ᱫᱚ ᱱᱤᱭᱟᱹ ᱥᱟᱭᱠᱮᱞ ᱛᱮᱜᱮ᱾ ᱟᱫᱚ ᱵᱟᱹᱱᱩᱜ ᱩᱛᱟᱹᱨᱟ, ᱪᱤᱠᱟᱹᱭᱟᱢ? ᱤᱱᱠᱟᱹ ᱛᱮᱜᱮ ᱦᱮᱡ ᱥᱮᱱ ᱢᱟ ᱦᱩᱭᱩᱜ ᱜᱮᱭᱟ, ᱱᱤᱡᱮᱨᱟᱜ ᱠᱟᱹᱢᱤ ᱢᱟ ᱵᱮᱱᱟᱣ ᱦᱩᱭᱩᱜ ᱜᱮᱭᱟ᱾ ᱟᱨ ᱵᱟᱱᱟ ᱦᱚᱲ ᱞᱤᱧ ᱪᱟᱞᱟᱣ ᱞᱮᱱᱠᱷᱟᱱ ᱢᱟ ᱢᱟᱱᱮ ᱟᱡᱟᱜ ᱠᱟᱹᱢᱤ ᱦᱚᱸ ᱵᱟᱭ ᱜᱟᱱᱚᱜᱼᱟ᱾ ᱤᱧ ᱞᱟᱹᱜᱤᱫ ᱛᱮ ᱡᱩᱫᱤ ᱟᱡ ᱦᱤᱡᱩᱜᱼᱟᱭ, ᱮᱱᱠᱷᱟᱱ ᱟᱡᱟᱜ ᱠᱟᱹᱢᱤ ᱛᱟᱦᱮᱸ ᱜᱚᱫᱚᱜᱼᱟ᱾ ᱢᱟᱱᱮ ᱥᱮᱛᱟᱜ ᱟᱭ, ᱢᱟᱱᱮ ᱠᱞᱟᱵᱽ ᱮ ᱪᱟᱞᱟᱜᱼᱟᱭ, ᱛᱤᱠᱤᱱ ᱦᱤᱡᱩᱜᱼᱟᱭ, ᱡᱟᱦᱟᱸ ᱯᱷᱟᱸᱠᱟ ᱴᱟᱭᱤᱢ ᱧᱟᱢᱟᱭ ᱤᱱᱟᱹ ᱨᱮᱜᱮ ᱟᱨᱦᱚᱸ ᱛᱟᱨᱟᱥᱤᱧ ᱵᱮᱲᱟ ᱠᱷᱟᱱ ᱜᱮ ᱟᱨᱦᱚᱸ ᱠᱟᱹᱢᱤ ᱛᱟᱭ, ᱢᱟᱱᱮ ᱫᱚᱠᱟᱱ ᱛᱟᱭ᱾ ᱟᱨ ᱤᱧ ᱦᱚᱸ ᱡᱟᱦᱟᱸ ᱦᱤᱞᱳᱜ ᱫᱚ ᱡᱩᱫᱤ ᱠᱚᱞᱮᱡᱽ ᱵᱟᱹᱧ ᱪᱟᱞᱟᱜᱼᱟ, ᱵᱞᱚᱠ ᱤᱧ ᱪᱟᱞᱟᱜᱼᱟ᱾ ᱡᱟᱦᱟᱸ ᱦᱤᱞᱳᱜ ᱠᱚᱞᱮᱡᱽ ᱤᱧ ᱪᱟᱞᱟᱜ ᱨᱮᱦᱚᱸ ᱥᱮ ᱨᱩᱣᱟᱹᱲ ᱠᱟᱛᱮ ᱡᱩᱫᱤ ᱥᱚᱢᱚᱭ ᱛᱟᱦᱮᱱᱟ, ᱮᱱᱠᱷᱟᱱ ᱵᱞᱚᱠ ᱤᱧ ᱵᱚᱞᱚ ᱛᱚᱨᱟᱜ ᱜᱮᱭᱟ᱾ ᱞᱩᱜᱽᱲᱤ ᱠᱚ ᱦᱚᱲ ᱠᱚᱠᱚ ᱤᱢᱟᱹᱧᱟ ᱥᱮ, ᱮᱱᱠᱷᱟᱱ ᱚᱱᱟ ᱠᱚ ᱥᱤᱞᱟᱹᱭ ᱛᱟᱨᱟᱭ ᱛᱟᱠᱚᱣᱟᱹᱧ᱾ ᱟᱨ ᱦᱚᱲᱟᱜ ᱟᱹᱜᱩ ᱠᱟᱜ ᱟᱢ, ᱟᱥᱟ ᱵᱷᱚᱨᱥᱟ ᱮᱢᱟᱢᱟᱠᱚ, ᱩᱱᱠᱩᱣᱟᱜ ᱦᱚᱸ ᱡᱩᱫᱤ ᱵᱟᱝ ᱥᱤᱞᱟᱹᱭᱟᱢ, ᱮᱱᱠᱷᱟᱱ ᱩᱱᱠᱩ ᱟᱨᱦᱚᱸ ᱵᱟᱝ ᱮᱢ ᱥᱟᱱᱟ ᱠᱚᱣᱟ ᱥᱮ᱾ ᱚᱱᱟ ᱛᱮᱜᱮ ᱢᱮᱛᱟᱭ ᱠᱟᱱ ᱛᱟᱦᱮᱱᱟᱹᱧ, ᱢᱮᱥᱤᱱ ᱦᱟᱛᱟᱭᱟᱞᱟᱝ᱾ ᱛᱚ ᱢᱮᱥᱤᱱ ᱦᱟᱛᱟᱣ ᱞᱟᱹᱜᱤᱫ ᱦᱚᱸ ᱯᱩᱭᱥᱟᱹ ᱫᱚᱨᱠᱟᱨ, ᱚᱱᱟ ᱯᱩᱭᱥᱟᱹ ᱜᱮᱛᱚ ᱵᱟᱭ ᱠᱩᱲᱟᱹᱜ ᱠᱟᱱ ᱛᱟᱹᱞᱤᱧᱟ᱾ ᱚᱱᱟ ᱪᱤᱠᱟᱹ ᱵᱟᱹᱞᱤᱧ ᱦᱟᱛᱟᱣ ᱫᱟᱲᱮᱭᱟᱜ ᱠᱟᱱᱟ᱾ ᱱᱤᱛ ᱫᱚ ᱚᱲᱟᱜ ᱥᱮᱴᱮᱨ ᱮᱱᱟᱹᱧ ᱦᱟᱸᱜ, ᱟᱨ ᱟᱡ ᱫᱚ ᱚᱲᱟᱜ ᱨᱮ ᱵᱟᱹᱪᱩᱜ ᱮᱭᱟ, ᱚᱠᱟ ᱪᱚ ᱪᱟᱞᱟᱣ ᱠᱟᱱᱟᱭ, ᱫᱟᱬᱟᱱ ᱪᱟᱞᱟᱣ ᱠᱟᱱᱟᱭ᱾ ᱥᱟᱵᱚᱱ ᱠᱚᱦᱚᱸ ᱛᱚ ᱢᱮᱱᱟᱜ ᱜᱮᱭᱟ, ᱩᱢᱩᱜ ᱫᱚ ᱵᱟᱭ ᱪᱟᱞᱟᱣ ᱠᱟᱱᱟ᱾ ᱢᱟᱱᱮ ᱡᱟᱦᱟᱸ ᱛᱤᱥ ᱜᱮ ᱟᱡ ᱫᱚ ᱚᱲᱟᱜ ᱨᱮ ᱛᱟᱦᱮᱱᱟᱭ, ᱡᱚᱠᱷᱚᱱ ᱥᱚᱢᱚᱭ ᱛᱟᱦᱮᱱᱟ ᱛᱚ ᱫᱟᱬᱟᱱ ᱪᱟᱞᱟᱣ ᱠᱚᱜᱼᱟᱭ᱾ ᱚᱲᱟᱜ ᱨᱮ ᱠᱟᱹᱢᱤ ᱠᱚᱫᱚ ᱪᱮᱫ ᱦᱚᱸ ᱵᱟᱹᱱᱩᱜ ᱛᱟᱭ, ᱵᱟᱥ ᱫᱟᱬᱟᱱᱟᱭ᱾ ᱥᱤᱸᱜᱟᱹᱲ ᱵᱮᱲᱟ ᱦᱩᱭ ᱞᱮᱱᱠᱷᱟᱱ, ᱛᱟᱨᱟᱥᱤᱧ ᱞᱮᱱᱠᱷᱟᱱ ᱟᱡ ᱫᱚᱠᱟᱱ ᱪᱟᱞᱟᱜᱼᱟᱭ ᱟᱨ ᱦᱩᱭᱱᱟ᱾ ᱟᱨ ᱛᱮᱦᱮᱧᱟᱜ ᱵᱞᱚᱜ ᱨᱮᱱᱟᱜ ᱛᱟᱵᱚᱱ ᱱᱤᱭᱟᱹ ᱱᱤᱝᱠᱟᱹ ᱛᱟᱦᱮᱸ ᱞᱮᱱᱟ᱾ ᱛᱚ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱜᱼᱟ ᱯᱮ, ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚ ᱞᱤᱧᱟ᱾ ᱟᱨ ᱛᱮᱦᱮᱧ ᱢᱟ ᱱᱟᱦᱟᱜ ᱤᱧ ᱮᱠᱞᱟ ᱛᱮᱜᱮ ᱵᱞᱚᱜ ᱠᱚᱨᱟᱣ ᱠᱮᱜᱼᱟᱹᱧ, ᱪᱮᱫᱟᱜ ᱥᱮ ᱪᱟᱞᱟᱣ ᱞᱮᱱᱟᱹᱧ ᱠᱚᱞᱮᱡᱽ, ᱮᱱᱠᱷᱟᱱ ᱢᱟ ᱯᱷᱳᱱ ᱢᱟ ᱤᱧ ᱴᱷᱮᱡ ᱜᱮ ᱛᱟᱦᱮᱸ ᱞᱮᱱᱟ᱾ ᱫᱤᱱ ᱥᱟᱨᱟ ᱯᱷᱳᱱ ᱫᱚᱦᱚ ᱠᱮᱜᱼᱟᱹᱧ᱾ ᱟᱹᱲᱤᱥ ᱮᱱᱟ? ᱵᱟᱝ᱾ ᱥᱟᱹᱨᱤ ᱞᱟᱹᱭ ᱢᱮ᱾ ᱦᱳᱭ, ᱟᱫᱚ ᱢᱟ ᱛᱚᱵᱮ ᱱᱤᱛᱚᱜ ᱢᱟ ᱧᱤᱫᱟᱹᱭᱮᱱᱟ ᱰᱷᱮᱨ ᱛᱮᱫ ᱜᱮ, ᱫᱟᱠᱟ ᱠᱚᱦᱚᱸ ᱡᱚᱢ ᱠᱮᱜᱼᱟ ᱞᱮ᱾ ᱛᱚ ᱤᱱᱠᱟᱹ ᱜᱮ, ᱟᱨᱦᱚᱸ ᱨᱚᱯᱚᱲᱟᱵᱚᱱ ᱱᱟᱦᱟᱜ ᱫᱚᱥᱟᱨ ᱵᱞᱚᱜ ᱨᱮ᱾ ᱱᱤᱛᱚᱜ ᱫᱚ ᱡᱚᱛᱚ ᱠᱚᱜᱮ ᱞᱟᱹᱭ ᱢᱮᱥᱮ᱾ ᱡᱚᱦᱟᱨ᱾ Good night. ᱤᱧ ᱢᱟ ᱟᱢ ᱜᱮ ᱵᱟᱹᱧ ᱧᱩᱛᱩᱢ ᱫᱟᱲᱮᱭᱟᱢ, ᱮᱱᱠᱷᱟᱱ ᱥᱟᱱᱛᱟᱲ ᱛᱮ ᱪᱤᱠᱟᱹᱧ ᱨᱚᱲᱟ? ᱟᱢ ᱨᱮᱦᱚᱸ ᱞᱟᱹᱭ ᱢᱮ᱾ ᱟᱪᱪᱷᱟ, ᱴᱷᱤᱠ ᱜᱮᱭᱟ, ᱥᱟᱹᱜᱩᱱ ᱧᱤᱫᱟᱹ᱾ ᱟᱫᱚ ᱫᱚᱢᱮ ᱡᱟᱹᱯᱤᱫ ᱥᱟᱱᱟᱭᱮ ᱠᱟᱱᱟ, ᱢᱮᱫ ᱠᱚᱛᱟᱭ ᱡᱷᱤᱯᱤ ᱡᱷᱤᱯᱤ ᱪᱟᱵᱟ ᱟᱠᱟᱱᱟ᱾ ᱴᱷᱤᱠ ᱜᱮᱭᱟ᱾ When there's no more hope.